ᱦᱮᱞᱳ, ᱡᱚᱛᱚ ᱠᱚᱜᱮ ᱡᱚᱦᱟᱨ᱾ ᱟᱨ ᱢᱤᱫ ᱫᱷᱟᱣ ᱟᱹᱞᱤᱧᱟᱜ ᱪᱮᱱᱮᱞ ᱨᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱜ ᱦᱩᱭᱩᱜ ᱠᱟᱱᱟ 28 ᱥᱮᱯᱴᱮᱢᱵᱚᱨ, ᱥᱟᱱᱰᱮ ᱠᱟᱱᱟ᱾ ᱟᱨ ᱟᱞᱮ ᱦᱚᱞᱟ ᱞᱮ ᱦᱮᱡ ᱥᱮᱴᱮᱨᱮᱱᱟ ᱱᱚᱰᱮ ᱟᱞᱮ ᱚᱲᱟᱜ ᱛᱮ, ᱟᱹᱛᱩ ᱫᱤᱥᱚᱢ ᱛᱮ, ᱢᱟᱱᱮ ᱱᱚᱰᱮ ᱟᱞᱮ ᱴᱷᱮᱱ ᱨᱟᱭᱨᱚᱝᱯᱩᱨ᱾ ᱟᱨ ᱱᱤᱛᱚᱜ ᱫᱚ ᱱᱟᱦᱟᱜ ᱢᱚᱨᱱᱤᱝ ᱴᱟᱭᱤᱢ ᱠᱟᱱᱟ ᱟᱨ ᱪᱟᱞᱟᱜ ᱞᱟᱹᱜᱤᱫ ᱱᱟᱦᱟᱜ ᱞᱤᱧ ᱦᱟᱡᱵᱮᱱᱰ ᱥᱟᱞᱟᱜ ᱢᱟᱨᱠᱮᱴ ᱥᱮᱫ᱾ ᱟᱨ ᱚᱸᱰᱮ ᱪᱟᱞᱟᱣ ᱠᱟᱛᱮᱫ ᱤᱧ ᱫᱮᱠᱷᱟᱣ ᱟᱯᱮᱭᱟ ᱱᱟᱦᱟᱜ ᱪᱮᱫ ᱟᱹᱜᱩ ᱞᱤᱧ ᱪᱟᱞᱟᱜ ᱠᱟᱱᱟ᱾ ᱟᱨ ᱱᱚᱛᱮ ᱢᱟ ᱡᱚᱛᱚᱣᱟᱜ ᱜᱮ ᱥᱯᱮᱥᱟᱞ ᱫᱮᱥᱤ ᱧᱟᱢᱚᱜᱼᱟ, ᱥᱤᱢ ᱦᱚᱸ ᱫᱮᱥᱤ ᱜᱮ ᱟᱨ ᱢᱚᱴᱚᱱ ᱠᱚᱦᱚᱸ ᱫᱮᱥᱤ ᱜᱮ᱾ ᱛᱚ ᱥᱳ ᱚᱱᱟᱜᱮ ᱱᱟᱦᱟᱜ ᱪᱟᱞᱟᱜ ᱠᱟᱱᱟ ᱱᱟᱦᱟᱜ ᱞᱤᱧ ᱟᱹᱜᱩ ᱱᱟᱦᱟᱜ ᱟᱨ ᱫᱮᱠᱷᱟᱣ ᱟᱯᱮᱭᱟᱞᱤᱧ ᱱᱚᱛᱮᱱᱟᱜ ᱪᱮᱫ ᱞᱮᱠᱟ ᱪᱤᱠᱮᱱ ᱢᱚᱴᱚᱱ ᱠᱚ ᱱᱟᱦᱟᱜ ᱛᱟᱦᱮᱱ ᱠᱟᱱᱟ᱾ ᱵᱷᱩᱵᱽᱱᱮᱥᱚᱨ ᱨᱮᱢᱟ ᱡᱚᱛᱚ ᱢᱟᱱᱮ ᱪᱮᱫ ᱫᱮᱥᱤ ᱥᱤᱢ ᱦᱚᱸ ᱱᱚᱠᱞᱤ ᱜᱮᱠᱚ ᱚᱰᱚᱠ ᱠᱚᱣᱟ, ᱢᱟᱱᱮ ᱯᱤᱭᱳᱨ ᱫᱮᱥᱤ ᱫᱚ ᱵᱟᱠᱚ ᱚᱰᱚᱠ ᱠᱚᱣᱟ᱾ ᱥᱳ ᱚᱱᱟᱜᱮ ᱱᱟᱦᱟᱜ ᱟᱹᱜᱩ ᱞᱤᱧ ᱪᱟᱞᱟᱜ ᱠᱟᱱᱟ᱾ ᱪᱚᱞᱚ᱾ ᱱᱚᱰᱮ ᱢᱮᱱᱟᱭᱟ ᱱᱩᱭ ᱛᱟᱨᱟ ᱵᱤᱱᱫᱤ, ᱛᱤᱱᱟᱹᱜ ᱢᱟᱨᱟᱝ ᱤᱡ ᱜᱟᱜ ᱟᱠᱟᱫᱼᱟᱭ᱾ ᱱᱚᱰᱮ ᱥᱤᱲᱤ ᱞᱟᱛᱟᱨ ᱛᱮ ᱱᱚᱝᱠᱟᱛᱮ, ᱚᱱᱟ ᱫᱚ ᱞᱟᱛᱟᱨ ᱨᱮᱫᱚ ᱥᱤᱲᱤ ᱢᱮᱱᱟᱜᱼᱟ ᱟᱨ ᱚᱱᱟ ᱪᱮᱛᱟᱱ ᱨᱮᱜᱮ ᱤᱧ ᱪᱮᱫ ᱞᱮᱠᱟ ᱨᱤᱧ ᱦᱮᱡ ᱮᱱᱟ ᱟᱨ ᱱᱤᱛᱚᱜ ᱮᱱᱟᱝ ᱤᱧ ᱧᱮᱞᱮ ᱠᱟᱱᱟ᱾ ᱮᱠᱪᱩᱭᱮᱞᱤ ᱵᱚᱦᱚᱜ ᱨᱮᱫᱚ ᱵᱟᱭ ᱵᱟᱡᱟᱜ ᱜᱮᱭᱟ, ᱵᱟᱡᱟᱣ ᱫᱚ, ᱮᱱ ᱨᱮᱦᱚᱸ ᱡᱩᱫᱤ ᱛᱤ ᱠᱚᱢ ᱛᱩᱞ ᱵᱟᱲᱟᱭ ᱠᱷᱟᱱ ᱫᱚ ᱵᱟᱡᱟᱜᱼᱟᱭ᱾ ᱥᱳ ᱤᱧ ᱱᱚᱰᱮ ᱢᱩᱱᱜᱟᱹ ᱟᱲᱟᱜ ᱱᱩᱠᱩᱣᱟᱜ ᱛᱤᱭᱳᱜ ᱤᱧ ᱦᱮᱡ ᱟᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱯᱩᱨᱟᱹ ᱱᱚᱰᱮ ᱠᱷᱚᱱᱟᱜ ᱫᱚ ᱥᱮᱴᱮᱨᱚᱜᱼᱟ᱾ ᱟᱨ ᱟᱞᱮᱭᱟᱜ ᱢᱟ ᱩᱱᱟᱹᱜ ᱪᱮᱛᱟᱱ ᱨᱮ ᱢᱮᱱᱟᱜᱼᱟ, ᱛᱤᱭᱳᱜ ᱦᱚᱸ ᱵᱟᱢ ᱛᱤᱭᱳᱜ ᱫᱟᱲᱮᱭᱟᱜᱼᱟ᱾ ᱥᱳ ᱱᱚᱰᱮ ᱠᱷᱚᱱ ᱱᱟᱜ ᱤᱧ ᱤᱫᱤ ᱞᱟᱹᱜᱤᱫ ᱱᱤᱛᱚᱝ᱾ ᱛᱚ ᱡᱚᱛᱚ ᱤᱨᱤᱞ ᱠᱚᱲᱟ ᱠᱚᱞᱚᱨᱮᱜᱼᱟ ᱠᱚ᱾ ᱱᱚᱰᱮ ᱢᱤᱫᱴᱟᱝ ᱮ ᱪᱚᱜᱟ ᱟᱠᱟᱱᱟ ᱪᱮᱛᱟᱱ ᱨᱮ, ᱟᱨ ᱩᱱᱤ ᱚᱱᱛᱮ ᱨᱮ ᱢᱤᱫ ᱦᱚᱲᱮ ᱦᱟᱱᱛᱮ ᱱᱟᱛᱮ ᱠᱚᱨᱟᱣ ᱵᱟᱲᱟᱭᱮᱫᱼᱟᱭ᱾ ᱟᱨ ᱟᱹᱞᱤᱧ ᱱᱤᱛᱚᱜ ᱪᱟᱞᱟᱜ ᱞᱟᱹᱜᱤᱫ ᱱᱟᱦᱟᱜ ᱞᱤᱧ, ᱱᱚᱜᱼᱚᱭ ᱫᱟᱨᱟ ᱥᱠᱩᱴᱤ ᱠᱚ ᱚᱰᱚᱠ ᱦᱩᱭ ᱠᱮᱫ ᱜᱮᱭᱟᱭ᱾ ᱟᱨ ᱛᱤᱱᱟᱹᱜ ᱫᱤᱱ ᱯᱚᱨᱮᱢ ᱠᱚᱨᱟᱣ ᱦᱩᱭᱩᱜᱼᱟ ᱟᱢ? ᱯᱮᱢᱮᱱᱴ ᱛᱤᱱᱟᱹᱜ ᱮᱢ ᱧᱟᱢ ᱠᱟᱫᱟ? ᱢᱟ ᱞᱟᱹᱭ ᱢᱮ᱾ ᱤᱧᱟᱹᱜ ᱯᱮᱢᱮᱱᱴ ᱫᱚ ᱟᱹᱰᱤ ᱰᱷᱮᱨ, ᱵᱟᱝ ᱮᱢ ᱠᱟᱱᱟ᱾ ᱟᱪᱪᱷᱟ, ᱴᱷᱤᱠ ᱜᱮᱭᱟ ᱛᱚᱵᱮ, ᱱᱩᱠᱤᱱ ᱨᱩᱧ ᱠᱩᱞᱤ ᱠᱤᱱᱟ᱾ ᱢᱚᱴᱚᱱ ᱠᱮᱛᱮ ᱴᱚᱝᱠᱟ ᱠᱤᱞᱳ? 800 ᱴᱟᱠᱟ ᱠᱮᱡᱤ᱾ 800? ᱟଜ୍ଞᱟ᱾ ଗୋଟା 50। ନେବା? ଦିଅ, 800 ଟଙ୍କା କିଲୋ। ହେଇଛି ମାଂସ, ହେଲେ ବି ଦିଅ ନା, ପଇସା ବୋଲି। ᱱᱤᱛᱚᱝ ᱟᱹᱞᱤᱧ ᱠᱤᱨᱤᱧ ᱠᱮᱜᱼᱟ ᱞᱤᱧ ᱢᱚᱴᱚᱱ, ᱟᱨ ᱱᱚᱛᱮ ᱫᱚ 800 ᱴᱟᱠᱟ ᱠᱤᱞᱳ ᱢᱚᱴᱚᱱ, ᱟᱨ ᱚᱠᱟ ᱚᱠᱟ ᱠᱚᱨᱮ ᱪᱚᱝ 880 ᱴᱟᱠᱟ ᱠᱟᱛᱮ ᱠᱚ ᱤᱫᱤᱭᱟ᱾ ᱛᱚ ᱟᱨ ᱚᱱᱛᱮ ᱫᱚ ᱩᱱᱟᱹᱜ ᱯᱤᱭᱳᱨ ᱵᱟᱞᱟ ᱠᱷᱟᱹᱥᱤ ᱦᱚᱸ ᱵᱟᱠᱚ ᱧᱟᱢᱚᱜᱼᱟ ᱥᱮ, ᱱᱚᱛᱮ ᱞᱮᱠᱟᱱ ᱠᱚ ᱠᱷᱟᱹᱥᱤ᱾ ᱯᱮᱴᱨᱳᱞ ᱯᱟᱢᱯ ᱦᱮᱡ ᱦᱩᱭ ᱟᱠᱟᱱᱟ, ᱟᱹᱰᱤ ᱥᱚᱠᱛᱚ ᱠᱚ ᱞᱟᱭᱤᱱ ᱟᱠᱟᱱᱟ᱾ ᱢᱟᱨᱠᱮᱴᱤᱝ ᱠᱷᱚᱱᱟᱜ ᱦᱮᱡ ᱦᱩᱭ ᱮᱱᱟᱞᱤᱧ ᱟᱨ ᱱᱤᱛᱚᱜ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ, ᱠᱮᱠ ᱦᱚᱞᱟ ᱨᱮ ᱟᱭᱳ ᱵᱮᱱᱟᱣ ᱞᱟᱜᱼᱟ, ᱯᱷᱨᱤᱡᱽ ᱨᱮ ᱛᱟᱦᱮᱸ ᱠᱟᱱᱟ ᱱᱚᱣᱟ ᱫᱚ᱾ ᱟᱨ ᱛᱤᱱᱟᱹᱜ ᱭᱟᱢᱤ ᱭᱟᱢᱤ ᱧᱮᱞᱚᱜ ᱠᱟᱱᱟ᱾ ᱟᱨ ᱵᱤᱴᱤ ᱛᱤᱠᱤᱱ ᱡᱚᱠᱷᱟᱱ ᱵᱮᱱᱟᱣ ᱠᱟᱭ ᱥᱯᱮᱥᱟᱞ, ᱩᱱᱠᱤᱱ ᱫᱚ ᱦᱮᱡ ᱞᱮᱱᱠᱷᱟᱱ ᱠᱤᱱ ᱠᱮᱠ ᱠᱤᱱ ᱧᱟᱢᱟ᱾ ᱟᱨ ᱢᱟᱲᱟᱝ ᱦᱚᱸ ᱛᱟᱦᱮᱱ ᱟᱭᱳ ᱵᱚᱥ ᱠᱚᱛᱮ ᱵᱷᱮᱡᱟᱭ ᱛᱟᱦᱮᱸᱫ ᱠᱮᱠ, ᱢᱟᱱᱮ ᱡᱚᱢ ᱞᱟᱹᱜᱤᱫ ᱛᱮ᱾ ᱥᱳ ᱤᱧ ᱴᱨᱟᱭᱤᱧ ᱪᱮᱫ ᱞᱮᱠᱟ ᱵᱩᱡᱷᱟᱹᱜ ᱠᱟᱱᱟ ᱱᱟᱦᱟᱜ᱾ ᱥᱳ ᱧᱮᱞ ᱢᱟ ᱟᱹᱰᱤ ᱭᱟᱢᱤ ᱜᱮ ᱧᱮᱞᱚᱜ ᱠᱟᱱᱟ᱾ ᱵᱮᱥ ᱵᱩᱡᱷᱟᱹᱜ ᱠᱟᱱᱟ᱾ ᱟᱨ ᱦᱟᱡᱵᱮᱱᱰ ᱦᱚᱸ ᱡᱚᱢᱮᱜᱼᱟ᱾ ᱟᱢ ᱞᱟᱹᱭ ᱢᱮ, ᱪᱮᱫ ᱞᱮᱠᱟᱢ ᱵᱩᱡᱷᱟᱹᱣᱮᱜᱼᱟ? ᱟᱭᱳ ᱵᱮᱱᱟᱣ ᱠᱟᱜᱼᱟᱭ᱾ अच्छा। अच्छा है। ट्विंकल, तुमको कैसा लगा ये वाला? ᱩᱱᱤ ᱠᱷᱚᱱᱟᱜ ᱨᱮᱡ ᱟᱠᱟᱱᱟ ᱱᱟᱦᱟᱜ᱾ ᱟᱭ ᱱᱟᱰᱮ ᱩᱱᱟᱹᱜ ᱰᱷᱮᱨ ᱢᱮᱱᱟᱜᱼᱟ ᱱᱮ᱾ ସବୁଆଡ଼େ ପକେଇ ପକେଇ ଖାଉଛି। ପିମ୍ପୁଡ଼ି ଆସିବେ। ᱢᱚᱴᱚᱱ ᱩᱛᱩ ᱦᱩᱭᱩᱜ ᱠᱟᱱᱟ ᱱᱤᱛᱚᱜ ᱦᱚᱸ᱾ ᱱᱚᱰᱮ ᱯᱮᱸᱭᱟᱡᱽ ᱠᱚᱥᱟ ᱦᱩᱭ ᱟᱠᱟᱱᱟ, ᱧᱮᱞ ᱫᱟᱲᱮᱭᱟᱜ ᱠᱟᱱᱟ ᱯᱮ᱾ ᱟᱨ ᱚᱱᱟ ᱥᱟᱶᱛᱮ ᱪᱚᱨᱵᱤ ᱦᱚᱸᱧ ᱮᱢ ᱟᱠᱟᱜᱼᱟ ᱯᱮᱸᱭᱟᱡᱽ ᱥᱟᱶᱛᱮ, ᱤᱱᱟᱹ ᱫᱚ ᱛᱚᱨᱲᱟ ᱡᱚᱜᱚᱜᱼᱟ, ᱠᱟᱹᱴᱤᱡ ᱥᱩᱱᱩᱢ ᱠᱚ ᱚᱰᱚᱠ ᱡᱚᱜᱚᱜᱼᱟ᱾ ᱢᱚᱴᱚᱱ ᱠᱚᱥᱟ ᱟᱯᱮ ᱪᱮᱫ ᱞᱮᱠᱟᱢ ᱵᱩᱡᱷᱟᱹᱣᱮᱫᱼᱟ? ᱤᱧ ᱠᱚᱨᱟᱣ ᱠᱟᱜ ᱟᱹᱧ ᱢᱚᱴᱚᱱ ᱠᱚᱥᱟ᱾ ᱪᱮᱫ? ᱱᱟᱭᱤᱥ᱾ ᱥᱳ ᱱᱤᱛᱚᱜ ᱱᱚᱰᱮ ᱡᱚᱢ ᱦᱩᱭᱩᱜᱼᱟ ᱟᱨ ᱴᱩᱭᱤᱝᱠᱤᱞ ᱟᱨ ᱥᱩᱭᱴᱤ ᱛᱟᱹᱠᱤᱱ ᱦᱚᱸᱠᱤᱱ ᱡᱚᱢᱮᱜᱼᱟ ᱵᱟᱦᱨᱮ ᱨᱮ᱾ ᱥᱳ ᱯᱷᱟᱭᱱᱟᱞᱤ ᱢᱚᱴᱚᱱ ᱦᱩᱭᱮᱱᱟ᱾ ᱱᱚᱜᱼᱚᱭ ᱧᱮᱞ ᱫᱟᱲᱮᱭᱟᱜ ᱠᱟᱱᱟ ᱯᱮ, ᱯᱩᱨᱟᱹ ᱵᱮᱥ ᱞᱮᱠᱟ ᱤᱥᱤᱱᱮᱱᱟ᱾ ᱱᱤᱛᱚᱜ ᱱᱚᱣᱟ ᱱᱟᱜ ᱠᱮᱨᱟᱢ ᱵᱳᱨᱰ ᱮᱱᱮᱡ ᱦᱩᱭᱩᱜ ᱠᱟᱱᱟ ᱟᱨ ᱱᱤᱛᱚᱜ ᱦᱟᱡᱵᱮᱱᱰ, ᱤᱧ ᱦᱟᱡᱵᱮᱱᱰ ᱠᱤᱱ ᱦᱟᱨᱟᱣ ᱦᱟᱨᱟᱜ ᱞᱟᱹᱜᱤᱫ ᱟᱢ ᱢᱮᱱᱟᱢᱟ ᱛᱚ? ᱟᱨ ᱥᱟᱛ ᱡᱚᱱᱢᱚ ᱯᱚᱨᱮ᱾ ᱥᱟᱛ ᱡᱚᱱᱢᱚ ᱯᱚᱨᱮ᱾ ᱥᱟᱛ ᱡᱚᱱᱢᱚ ᱤᱫᱤ ᱯᱟᱲᱟᱣ᱾ ସେଠି ଥୋଡ଼ି ମାର। ᱪᱮ? ᱛᱚ ᱱᱚᱝᱠᱟ ᱢᱟ ᱴᱷᱮᱯ ᱢᱟᱧ ᱵᱟᱰᱟᱭ ᱜᱮ ᱛᱚ᱾ ଇସ୍, ତାକୁ ଏଠି ରଖନ୍ତି ଲାଇନ୍ ମଝିରେ। ବେବି ବି ଜାଣିଛି। ବେବି ଜାଣିଛି, ଦେଖ। ମାମା କର। ବେବି ଦେଖାଯିବ ଏଇନା ଚେ ଲେଖା। ଓ, ଏମିତି? ହଁ। Thank you. Line ଭିତରେ କରିବ। Thank you. Line ଭିତରେ। ଆରେ, ଏଇଟା ବା ଭିତରେ ଅଛି। ଟେଢ଼ା ମାରି ପାରିବ ନାହିଁ। ଟେଢ଼ା ନାହିଁ। ଟେଢ଼ା ମାରି ପାରିବ ନାହିଁ। ଏଠି? ଓ, ଓକେ, ତା ତୁ ମଝିରେ ଆନି ରୋ, ପାପାକୁ ହରେଇବା, ପାପାକୁ ହରେଇବା। ୱେଟ୍, ୱେଟ୍, ପାପାକୁ ହରେଇବା। ଏଠୁ ପାପାକୁ ହରେଇ ଦେବା ହେଲା। ଏଇଠି ଚକା ମାଡ଼ିବ, ଚକା ମାଡ଼ିବ। ᱞᱟᱥᱴ ᱨᱮ ᱱᱟᱧ ᱫᱮᱠᱷᱟᱣ ᱟᱯᱮᱭᱟ ᱛᱟᱵᱚᱱ᱾ ᱵᱚᱱᱫ ᱦᱟᱛᱟᱲ ᱢᱮ ᱴᱩᱭᱤᱝᱠᱮᱞ ᱦᱟᱛᱮ᱾ ᱵᱷᱟᱜᱽ ᱡᱟᱭᱮᱜᱤ᱾ ᱟᱢ ᱛᱤᱱᱟᱹᱜ ᱰᱷᱮᱨᱮᱢ ᱤᱫᱤ ᱠᱮᱫ ᱠᱟᱛᱮ? ᱠᱮᱛᱴᱟ? ᱛᱤᱱᱴᱟ? କ'ଣ କରୁଛୁ ବେବି? ସ୍ଲାଇଡ୍ କରୁଛୁ? ଇଏ ଖେଳନା ପାଇଛି, ଏଇଟା ସ୍ଲାଇଡ୍ କରୁଛି, ଦେଖିପାରୁଥିବେ, ଇଏ ତାର ଖେଳୁଛି ଏଠି। ᱵᱩᱨᱩ ᱞᱮᱠᱟᱭ ᱦᱟᱨᱟ ᱠᱚᱭᱚ, ᱟᱹᱰᱤ ᱢᱟᱨᱟᱝ᱾ ᱛᱚ ᱡᱟᱹᱯᱤᱫ ᱠᱷᱚᱱᱟᱜ ᱵᱮᱨᱮᱫ ᱟᱠᱟᱱᱟ ᱡᱷᱟᱢᱯᱟ ᱡᱷᱩᱢᱯᱩ᱾ ᱚᱸᱰᱮ ᱯᱟᱯᱟ, ᱯᱟᱯᱟ ᱫᱚ, ᱯᱟᱯᱟ᱾ ᱱᱟᱭ, ᱮᱴᱟ ᱱᱟᱭ᱾ ᱚ, ᱮᱴᱟ ᱱᱟᱭ᱾ ᱚᱲᱟᱜ ᱦᱚᱲ ᱠᱟᱱ ᱫᱚ ᱩᱱᱤ ᱫᱚ ᱵᱟᱝᱟ᱾ ᱵᱟᱵᱟ ᱫᱚ, ᱮᱭ ᱵᱟᱵᱟ ᱫᱚ᱾ Very good. ᱟᱫᱚ ᱤᱭᱟᱹ, ᱢᱟᱫᱟᱜ ᱠᱟᱱᱟᱭ, ᱨᱩᱣᱟᱹᱜ ᱠᱟᱱᱟᱭ ᱦᱚᱞᱟ ᱠᱷᱚᱱᱟᱜ᱾ ᱟᱨ ᱥᱟᱹᱜᱩᱱ ᱚᱱᱠᱟᱜ ᱠᱟᱱᱟᱭ᱾ ᱦᱮᱸ᱾ ᱟᱨ ᱦᱟᱸᱜ ᱨᱚᱲ ᱞᱟᱹᱜᱤᱫ ᱚᱱᱠᱟ᱾ ᱟᱫᱚ ᱤᱭᱟᱹ ᱞᱮᱠᱟᱧ ᱟᱸᱡᱚᱢ ᱞᱟᱜ ᱜᱮ ᱫᱟᱠᱟᱧ ᱟᱹᱲᱤᱡ ᱠᱟᱱᱟ᱾ ᱢᱟᱢᱟ ᱫᱚ ᱜᱤᱛᱤᱡ ᱟᱠᱟᱱ ᱜᱮᱭᱟ᱾ ᱡᱟᱹᱯᱤᱫ ᱟᱠᱟᱫᱟᱭ᱾ ᱡᱷᱤ ᱛᱤᱠᱤᱱ ᱠᱤᱱ ᱦᱮᱡ ᱥᱮᱴᱮᱨᱮᱱᱟ ᱱᱤᱛᱚᱝ᱾ ᱪᱮᱫ ᱠᱚ ᱟᱹᱜᱩ ᱟᱠᱟᱫ ᱛᱤᱧᱟ? ᱨᱚᱦᱚᱲ ᱟᱲᱟᱜ᱾ ᱵᱩᱨᱩ ᱫᱤᱥᱚᱢ ᱦᱚᱲ ᱥᱮ ᱱᱩᱭ ᱫᱚ ᱪᱮᱫᱟᱭ? ᱵᱩᱨᱩ ᱫᱤᱥᱚᱢ ᱫᱚ ᱥᱟᱹᱨᱩ ᱨᱚᱦᱚᱲ᱾ ᱥᱟᱹᱨᱩ ᱨᱚᱦᱚᱲ ᱠᱚ᱾ ᱢᱟᱴᱷᱟ ᱟᱲᱟᱜ ᱠᱚ᱾ ᱥᱟᱹᱨᱩ ᱨᱚᱦᱚᱲ᱾ ᱢᱟᱥᱮ ᱫᱟᱹᱭ ᱫᱮᱠᱷᱟᱣ ᱢᱮ᱾ ᱱᱚᱜᱼᱚᱭ ᱛᱟᱨᱟ, ᱯᱩᱨᱟᱹ ᱪᱮᱫ ᱛᱤᱱᱟᱹᱜ ᱱᱟᱯᱟᱭ ᱧᱮᱞᱚᱜ ᱠᱟᱱᱟ᱾ ᱱᱚᱣᱟ ᱫᱚ ᱤᱭᱟᱹ, ᱪᱮᱫ ᱥᱟᱞᱟᱜ ᱫᱟᱹᱭ ᱠᱚ ᱩᱛᱩᱭᱟ? ᱱᱚᱣᱟ? ᱵᱤᱞᱟᱹᱛᱤ ᱥᱟᱞᱟᱜ ᱠᱚ ᱩᱛᱩᱭᱟ ᱠᱷᱟᱱ᱾ ᱵᱤᱞᱟᱹᱛᱤ ᱟᱨ ᱢᱟᱹᱰᱤ ᱫᱟᱜ᱾ ᱢᱟᱹᱰᱤ ᱫᱟᱜ ᱠᱚ ᱢᱮᱥᱟ ᱧᱚᱜᱚᱜᱼᱟ᱾ ᱡᱟᱦᱟᱸᱭ ᱯᱮ ᱡᱚᱢ ᱧᱟᱢ ᱟᱠᱟᱫ, ᱩᱱᱤ ᱜᱮ ᱴᱷᱤᱠᱟᱹᱭᱟ ᱱᱚᱣᱟ ᱨᱮᱱᱟᱝ ᱥᱤᱵᱤᱞ ᱫᱚ, ᱦᱮᱸ ᱪᱮ? ᱦᱚᱸ, ᱵᱟᱥᱠᱮ ᱫᱟᱠᱟ, ᱱᱚᱣᱟ ᱨᱚᱦᱚᱲ ᱟᱲᱟᱜ᱾ ᱦᱮᱸ᱾ ᱞᱟᱝ ᱢᱮᱱᱟᱭᱟ ᱚᱸᱰᱮ, ᱵᱟᱹᱛᱤ ᱠᱚᱯᱮ ᱡᱩᱞ ᱟᱠᱟᱫᱼᱟ ᱥᱮ ᱵᱟᱝ? ᱮᱥᱤ ᱪᱟᱹᱞᱩ ᱟᱠᱟᱱᱟ? ᱵᱟᱡᱟᱨ ᱪᱟᱞᱟᱣ ᱧᱚᱜᱚᱜ ᱠᱟᱱᱟ᱾ ᱛᱟᱦᱮᱱ ᱯᱮ ᱱᱟᱦᱟᱜ, ᱤᱧ ᱡᱟᱹᱯᱤᱫ ᱯᱮ᱾ ᱩᱱᱤ ᱜᱤᱫᱽᱨᱟᱹ ᱧᱚᱜ ᱠᱟᱱᱟᱭ, ᱦᱤᱡᱩᱜ ᱠᱟᱱᱟ ᱢᱤᱫᱴᱮᱡ, ᱟᱫᱚ ᱜᱤᱫᱽᱨᱟᱹ᱾ ᱚ, ᱦᱚᱸ, ᱤᱭᱟᱹ, ᱱᱚᱛᱮ ᱱᱤᱡ, ᱱᱚᱛᱮ ᱱᱤᱡ᱾ ᱚ, ᱪᱟᱱᱛᱟᱢᱩᱱᱤ᱾ ᱦᱳᱭ, ᱟᱵᱚ ᱦᱚᱲ ᱜᱤᱫᱽᱨᱟᱹ ᱜᱮ᱾ ᱚᱱᱟ ᱵᱟᱦᱨᱮ ᱥᱮᱫ ᱟᱨ ᱪᱮᱛᱟᱱ ᱤᱧ ᱡᱚᱜ ᱦᱚᱪᱚᱭᱟ᱾ ᱦᱳᱭ, ᱦᱳᱭ᱾ ᱚᱱᱟ ᱞᱟᱛᱟᱨ ᱨᱮ ᱤᱧ᱾ ᱦᱳᱭ, ᱡᱚᱜ ᱠᱟᱛᱮ ᱨᱩᱣᱟᱹᱲ ᱥᱮᱛᱟᱜ ᱤᱧ ᱦᱤᱡᱩᱜᱼᱟ᱾ ᱵᱟᱲᱜᱮ ᱥᱮᱫ ᱫᱚ ᱱᱚᱛᱮ ᱵᱟᱝ᱾ ᱱᱚᱣᱟ ᱨᱩᱢ ᱠᱚᱫᱚ ᱵᱟᱝ᱾ ᱚᱱᱟ ᱠᱚᱨᱮ ᱜᱮ ᱠᱟᱹᱢᱤ ᱠᱟᱱᱟ, ᱱᱚᱣᱟ ᱠᱚ᱾ ᱱᱚᱰᱮ ᱫᱚ ᱱᱚᱣᱟ ᱨᱮᱫᱚ ᱡᱟᱦᱟᱸ ᱱᱚᱛᱮ ᱨᱮᱫᱚ ᱤᱧ ᱡᱷᱤ ᱛᱤᱠᱤᱱ ᱠᱤᱱ ᱦᱮᱡ ᱟᱠᱟᱱᱟ ᱟᱨ ᱤᱧ ᱠᱩᱢᱟᱹᱝ᱾ ᱥᱳ ᱩᱱᱠᱤᱱ ᱡᱚᱠᱷᱟ ᱨᱮᱜᱮ ᱱᱟᱦᱟᱜ ᱱᱤᱛᱚᱜ ᱫᱚ ᱱᱚᱰᱮ ᱪᱟ ᱞᱤᱧ ᱵᱮᱱᱟᱣᱮᱫᱼᱟ᱾ ᱟᱨ ᱱᱚᱰᱮ ᱫᱚ ᱨᱮᱰ ᱪᱟ ᱞᱤᱧ ᱵᱮᱱᱟᱣᱮᱫᱼᱟ ᱱᱟᱦᱟᱜ᱾ ᱮᱠᱪᱩᱭᱮᱞᱤ ᱠᱷᱤᱨᱚ ᱪᱟ ᱫᱚ ᱟᱞᱮ ᱡᱟᱹᱥᱛᱤ ᱵᱟᱞᱮ ᱧᱩᱭᱟ, ᱥᱳ ᱚᱱᱟ ᱠᱷᱟᱹᱛᱤᱨ ᱨᱮᱰ ᱪᱟ ᱜᱮ ᱤᱧ ᱦᱚᱧ ᱵᱮᱱᱟᱣᱮᱫᱼᱟ ᱱᱚᱰᱮ᱾ ᱱᱤᱛ ᱫᱚ ᱨᱚᱵᱚ ᱡᱚᱢ ᱴᱷᱤᱠᱟ ᱵᱟᱭ ᱡᱚᱢᱟ? ᱦᱳᱭ᱾ ᱟᱹᱭᱩᱵ ᱢᱮᱱᱟᱜᱼᱟ, ᱟᱹᱭᱩᱵ ᱢᱟ᱾ ᱟᱡ ᱞᱟᱹᱜᱤᱫ ᱫᱚ ᱵᱷᱮᱜᱟᱨ ᱜᱮ᱾ ᱱᱤᱛ ᱫᱚ ᱨᱩᱴᱤ ᱡᱚᱢᱟ? ᱨᱩᱴᱤ ᱫᱚ ᱵᱟᱝᱟ, ᱚᱱᱟ ᱫᱚ ᱢᱟᱰᱤᱭᱟ, ᱢᱟᱰᱤᱭᱟ ᱪᱚᱠᱲᱤ᱾ ᱚ, ᱢᱟᱰᱤᱭᱟ ᱡᱚᱢᱮᱜᱼᱟ ᱢᱟ ᱫᱚ? ᱟᱨ ᱚᱱᱟ ᱛᱚᱵᱮ ᱞᱮ ᱟᱹᱜᱩ ᱟᱢᱟ, ᱤᱭᱟᱹ ᱨᱮ ᱧᱟᱢᱚᱜ ᱠᱟᱱᱟ, ᱡᱚᱢ ᱦᱚᱸ ᱵᱟᱞᱮ ᱡᱚᱢᱮᱜᱼᱟ᱾ ᱚᱠᱟᱨᱮ? ᱤᱭᱟᱹ ᱨᱮ, ᱚᱱᱟ ᱦᱳᱭ, ᱥᱴᱳᱨ ᱨᱮ᱾ ᱯᱚᱧᱪᱟᱭᱮᱛ ᱨᱮ? ᱦᱳᱭ, ᱚᱱᱟ ᱢᱟᱰᱤᱭᱟ ᱫᱚ ᱵᱟᱝᱟ? ᱚᱱᱟ ᱜᱮ᱾ ᱮ ᱵᱟ, ᱢᱟᱥᱮ᱾ ᱚᱱᱟ ᱠᱚ ᱮᱢᱚᱜ ᱠᱟᱱᱟ᱾ ᱟᱫᱚ ᱟᱯᱮ ᱫᱚ ᱵᱟᱯᱮ ᱟᱹᱜᱩᱭᱟ ᱚᱱᱟ ᱫᱚ? ᱵᱟᱞᱮ ᱡᱚᱢᱟ, ᱵᱟᱞᱮ ᱡᱚᱢᱟ᱾ ᱤᱭᱟᱹ᱾ ᱢᱤᱫ ᱫᱚ ᱢᱤᱫ ᱫᱚᱠᱚ ᱡᱚᱢ᱾ ᱱᱩᱠᱩ ᱫᱚ ᱦᱩᱭᱩᱜ ᱠᱟᱱᱟ ᱠᱚ ᱯᱩᱴᱷᱤ ᱦᱟᱹᱠᱩ ᱠᱟᱱᱟ ᱠᱚ᱾ ᱟᱨ ᱱᱩᱠᱩ ᱫᱚ ᱠᱩᱢᱟᱹᱝ ᱮ ᱟᱹᱜᱩ ᱟᱠᱟᱫ ᱠᱚᱣᱟ ᱟᱠᱚ ᱟᱹᱛᱩ ᱠᱷᱚᱱᱟᱜ᱾ ᱟᱹᱰᱤ ᱰᱷᱮᱨ ᱵᱟᱹᱫᱽ ᱨᱮᱠᱚ ᱜᱚᱡ ᱞᱮᱫ ᱠᱚᱣᱟ, ᱥᱳ ᱱᱮᱜᱼᱮ ᱱᱤᱱᱟᱹᱜ ᱮ ᱟᱹᱜᱩ ᱟᱠᱟᱫᱤᱧᱟ᱾ ᱟᱨ ᱱᱤᱛᱚᱜ ᱫᱚ ᱱᱟᱦᱟᱜ ᱱᱩᱠᱩ ᱫᱚ ᱯᱷᱨᱟᱭ ᱠᱟᱛᱮ ᱫᱚᱦᱚ ᱦᱩᱭᱩᱜᱼᱟ, ᱜᱟᱯᱟ ᱵᱟᱥᱠᱮ ᱫᱟᱠᱟ ᱥᱟᱞᱟᱜ ᱡᱚᱢ ᱦᱩᱭᱩᱜᱼᱟ᱾ ᱟᱹᱰᱤ ᱪᱮᱨᱦᱟ ᱠᱚ ᱧᱮᱞᱚᱜ ᱠᱟᱱᱟ ᱱᱩᱠᱩ᱾ ᱯᱩᱨᱟᱹ ᱯᱩᱴᱷᱤ ᱦᱟᱹᱠᱩ ᱠᱟᱱᱟ ᱠᱚ, ᱮᱠᱷᱮᱱ ᱯᱩᱴᱷᱤ᱾ ᱪᱤᱞᱤ ᱟᱨᱦᱚᱸ ᱮᱴᱟᱜ ᱠᱚᱦᱚᱸ ᱵᱟᱠᱚ ᱢᱮᱥᱟ ᱟᱠᱟᱱᱟ ᱢᱤᱫᱴᱟᱝ᱾ ᱰᱟᱹᱴᱠᱟᱹ᱾ ᱵᱟᱹᱪᱩᱜ ᱠᱚᱣᱟ᱾ ᱟᱨ ᱵᱟᱡᱟᱨ ᱠᱚᱨᱮ ᱡᱟᱦᱟᱸᱭ ᱠᱚ ᱧᱟᱢᱚᱜᱼᱟ, ᱩᱱᱠᱩ ᱫᱚ ᱩᱱᱟᱹᱜ ᱵᱮᱥ ᱵᱟᱠᱚ, ᱩᱱᱠᱩ ᱫᱚ ᱥᱚᱢᱩᱫᱨᱚ ᱵᱟᱞᱟ ᱠᱟᱱᱟ ᱪᱮ ᱠᱚ, ᱱᱩᱠᱩ ᱫᱚ ᱚᱨᱤᱡᱤᱱᱟᱞ, ᱦᱚᱸ, ᱱᱩᱠᱩ ᱫᱚ ᱚᱨᱤᱡᱤᱱᱟᱞ ᱵᱟᱹᱫᱽ ᱵᱟᱞᱟ ᱠᱟᱱᱟ ᱠᱚ᱾ ᱞᱟᱫ ᱠᱟᱛᱮ ᱦᱚᱸ ᱟᱹᱰᱤ ᱵᱮᱥ ᱜᱮᱠᱚ ᱵᱩᱡᱷᱟᱹᱜᱼᱟ᱾ ᱚᱱᱠᱟ ᱠᱟᱜ ᱱᱟᱜ᱾ ᱦᱳᱭ, ᱢᱟ ᱟᱢ ᱡᱟᱦᱟᱸ ᱞᱮᱠᱟ ᱠᱚᱢᱯᱷᱚᱨᱴᱮᱵᱚᱞ ᱮᱢ ᱵᱩᱡᱷᱟᱹᱣᱮᱫᱼᱟ᱾ ᱦᱳᱭ, ᱦᱳᱭ, ᱦᱳᱭ᱾ ᱦᱮᱸ᱾ ᱴᱷᱤᱠ ᱢᱟ ᱛᱚᱵᱮ᱾ ᱦᱮᱸ᱾ ᱟᱨ ᱱᱚᱛᱮ ᱨᱮᱫᱚ ᱱᱤᱛᱚᱜ ᱟᱹᱞᱤᱧ ᱵᱤᱴᱤ ᱥᱟᱞᱟᱜ ᱞᱤᱧ ᱮᱱᱮᱡ ᱠᱟᱱᱟ ᱵᱮᱰᱢᱤᱱᱴᱚᱱ᱾ ᱛᱚ ᱡᱷᱤ ᱛᱤᱠᱤᱱ ᱞᱤᱧ ᱵᱤᱫᱟᱹᱭ ᱠᱮᱫ ᱠᱤᱱᱟ ᱟᱨ ᱛᱟᱭᱚᱢ ᱫᱚ ᱱᱚᱛᱮ ᱨᱮ ᱵᱮᱰᱢᱤᱱᱴᱚᱱ ᱮ ᱧᱟᱢ ᱠᱮᱫ ᱠᱷᱟᱱ ᱢᱤᱛᱟᱹᱧ ᱠᱟᱱᱟ, "ᱫᱮᱞᱟ ᱢᱟᱢᱟ ᱵᱮᱰᱢᱤᱱᱴᱚᱱ ᱞᱟᱝ ᱮᱱᱮᱡᱼᱟ ᱠᱟᱹᱴᱤᱡ ᱪᱩᱞᱩ᱾" ᱛᱚ ᱩᱱᱤ ᱥᱟᱞᱟᱜ ᱜᱮ ᱱᱤᱛᱚᱜ ᱞᱤᱧ ᱠᱷᱮᱞ ᱠᱟᱱᱟ᱾ ᱟᱨ ᱛᱮᱦᱮᱧᱟᱜ ᱵᱞᱚᱜ ᱵᱷᱤᱰᱤᱭᱳ ᱱᱟᱦᱟᱜ ᱚᱠᱟ ᱞᱮᱠᱟ ᱯᱮ ᱵᱩᱡᱷᱟᱹᱣ ᱠᱮᱜᱼᱟ, ᱱᱤᱦᱟᱹᱛᱤ ᱠᱚᱢᱮᱱᱴ ᱠᱟᱛᱮ ᱞᱟᱹᱭ ᱯᱮ ᱟᱨ ᱞᱟᱭᱤᱠ ᱥᱮᱭᱟᱨ ᱟᱞᱚ ᱯᱮ ᱦᱤᱲᱤᱧᱟ᱾ ᱢᱟ ᱛᱚᱵᱮ ᱡᱚᱦᱟᱨ ᱜᱮ᱾